ᱦᱳᱭ᱾ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱪᱮᱫ ᱞᱮᱠᱟ ᱢᱮᱱᱟᱜ ᱵᱚᱱᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱱᱤᱛᱚᱜ ᱢᱟ ᱱᱟᱦᱟᱜ ᱱᱚᱜᱼᱚ ᱱᱚᱝᱠᱟ ᱠᱟᱹᱢᱤ ᱫᱤᱱ ᱠᱟᱱᱟ, ᱚᱱᱟ ᱤᱫᱤ ᱛᱮ ᱱᱟᱦᱟᱜ ᱵᱞᱚᱜ ᱦᱚᱸ ᱟᱹᱰᱤ ᱞᱮᱴ ᱞᱮᱴ ᱵᱚᱱ ᱮᱦᱚᱵᱮᱜᱼᱟ᱾ ᱱᱤᱛᱚᱜ ᱴᱟᱭᱤᱢ ᱦᱩᱭᱩᱜ ᱠᱟᱱᱟ 3 ᱵᱟᱡᱟᱜ ᱠᱟᱱᱟ, ᱟᱨ ᱵᱤᱴᱤ ᱟᱹᱜᱩ ᱱᱤᱛᱚᱜ ᱫᱚᱵᱚᱱ ᱪᱟᱞᱟᱜᱼᱟ᱾ ᱤᱱᱟᱹ ᱯᱚᱨᱮ ᱚᱲᱟᱜ ᱥᱮᱫᱟᱜ ᱠᱟᱹᱢᱤ ᱫᱚ ᱱᱟᱦᱟᱜ ᱵᱚᱱ ᱪᱟᱞᱟᱜᱼᱟ᱾ ᱱᱤᱛᱚᱜ ᱫᱚ ᱵᱟᱹᱦᱩ ᱱᱚᱛᱮ ᱨᱮ ᱜᱟᱥᱟᱣ ᱵᱟᱲᱟ ᱧᱚᱜᱮᱜᱼᱟᱭ᱾ ᱱᱚᱜᱼᱚ ᱱᱚᱛᱮ ᱨᱮ ᱵᱟᱹᱦᱩ ᱢᱮᱱᱟᱭᱟ᱾ ᱵᱟᱵᱟ ᱱᱟᱦᱟᱜ ᱠᱟᱹᱢᱤ ᱪᱟᱞᱟᱜᱼᱟᱭ ᱛᱚ, ᱚᱱᱟ ᱤᱫᱤ ᱛᱮ᱾ ᱜᱟᱥᱟᱣ ᱦᱩᱭ ᱜᱚᱫ ᱠᱟᱫᱟᱢ? ᱜᱟᱱᱚᱜ ᱜᱮᱭᱟ ᱚᱱᱟ ᱩᱛᱩ ᱦᱚᱸ᱾ ᱟᱨ ᱟᱭᱳ ᱛᱟᱠᱚ ᱱᱚᱛᱮ ᱨᱮ ᱫᱟᱹᱭ ᱥᱟᱞᱟᱜ ᱠᱚ ᱠᱟᱛᱷᱟᱜ ᱠᱟᱱᱟ᱾ ᱵᱟᱹᱵᱩ ᱦᱚᱸ ᱢᱮᱱᱟᱭᱟ ᱱᱚᱛᱮ ᱨᱮᱜᱮ᱾ ᱪᱮᱫ ᱭᱟ ᱵᱟᱹᱵᱩ ᱧᱮᱞᱮᱫ ᱟᱢ? ᱦᱮᱸ, ᱪᱮᱫ ᱮᱢ ᱧᱮᱞᱮᱫᱼᱟ? ᱯᱷᱳᱱ? ᱦᱚᱸ᱾ ᱳ, ᱟᱨ ᱥᱮᱬᱟ ᱯᱷᱳᱱ ᱜᱮ ᱟᱢ ᱦᱚᱸ ᱠᱤᱨᱤᱧ ᱦᱚᱪᱚᱭ ᱢᱮ᱾ ᱦᱳᱭ᱾ ᱦᱮᱸ ᱪᱮ? ᱦᱮᱸ᱾ ᱟᱨᱮ? ᱦᱮᱸ᱾ ᱦᱳᱭ᱾ ᱦᱳᱭ, ᱥᱚᱸᱜᱮ ᱜᱟᱹᱰᱤ ᱠᱚ ᱠᱤᱨᱤᱧᱟᱢ ᱠᱟᱱᱟ᱾ ᱦᱮᱸ ᱪᱮ? ᱦᱮᱸ? ᱳ, ᱦᱮᱸ᱾ ᱟᱵᱟᱨᱮ ᱨᱟᱹᱜᱤ ᱜᱚᱫ ᱮᱱᱟᱭ᱾ ᱮᱠᱮᱱ ᱥᱮᱨᱢᱟᱭᱟ ᱠᱚᱭᱚᱜᱟᱜ ᱠᱟᱱᱟ᱾ ᱟᱨ ᱠᱟᱹᱡ ᱚᱱᱛᱮ ᱦᱳᱭ᱾ ᱫᱟᱨᱟ ᱵᱚᱸᱜᱟ ᱠᱷᱟᱱ ᱟᱨ ᱯᱟᱠᱲᱟᱣ ᱠᱮᱜᱼᱟ᱾ ᱪᱮᱨᱮ ᱵᱟᱹᱵᱩ? ᱚᱠᱚᱭ ᱜᱤᱫᱽᱨᱟᱹ ᱠᱟᱱᱟᱭ ᱭᱟᱭ? ᱦᱮᱸ? ᱚᱱᱟᱛᱮ ᱦᱤ, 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 ᱦᱤ᱾ ᱛᱮᱦᱮᱧ ᱫᱚ ᱵᱟᱹᱵᱩ ᱫᱚ ᱵᱟᱨᱭᱟ ᱠᱚ ᱥᱩᱭ ᱠᱟᱫᱮᱭᱟ᱾ ᱢᱟᱲᱟᱝ ᱫᱷᱟᱣ ᱯᱮᱱᱰᱤᱝ ᱛᱟᱭ ᱛᱟᱦᱮᱸ ᱞᱮᱱᱟ, ᱚᱱᱟ ᱤᱫᱤ ᱛᱮ ᱵᱟᱨᱭᱟ ᱠᱚ ᱥᱩᱭ ᱠᱮᱫᱮᱭᱟ᱾ ᱢᱟᱲᱟᱝ ᱫᱷᱟᱣ ᱢᱤᱫᱴᱤᱡ ᱟᱨ ᱛᱮᱦᱮᱧᱟᱜ᱾ ᱵᱩᱞᱩ ᱨᱮ ᱢᱤᱫᱴᱤᱡ ᱟᱨ ᱱᱚᱣᱟ ᱫᱟᱹᱵᱤ ᱨᱮ ᱢᱤᱫᱴᱤᱡ᱾ ᱵᱟᱭ ᱨᱟᱜ ᱞᱟᱜᱼᱟ᱾ ᱨᱟᱜ ᱵᱟᱭ ᱨᱟᱜ ᱞᱟᱜᱼᱟ? ᱚᱦᱚᱸ᱾ ᱱᱟᱥᱮ ᱦᱚᱸ ᱵᱟᱝᱟ? ᱢᱤᱫ ᱚᱸᱰᱮᱠ ᱢᱟᱲᱟᱝ ᱨᱟᱜ ᱧᱚᱜ ᱞᱟᱜᱼᱟᱭ, ᱡᱟᱸᱜᱟ ᱨᱮ ᱥᱩᱭ᱾ ᱫᱮ ᱱᱟᱛᱮ, ᱱᱟᱛᱮ, ᱱᱟᱛᱮ᱾ ᱢᱤᱫᱴᱟᱝ ᱢᱤᱫᱤᱧ ᱮᱥᱮᱫ ᱟᱠᱟᱫᱮ ᱫᱚ᱾ ᱚᱦᱚ᱾ ᱫᱮ, ᱱᱚᱛᱮ ᱢᱮ᱾ ᱩᱱᱤ ᱦᱟᱱᱛᱮᱜ ᱠᱟᱱᱟᱭ᱾ ᱪᱚᱞᱚ, ᱪᱚᱞᱚ᱾ ᱱᱚᱣᱟ, ᱱᱚᱣᱟ᱾ ᱩᱱᱤ ᱫᱤᱫᱤ᱾ ᱦᱟᱱᱛᱮ ᱨᱮ ᱮᱱᱮᱡ ᱠᱟᱱᱟᱭ ᱫᱤᱫᱤ᱾ ᱢᱟ, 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 ᱮᱱᱮᱡ ᱧᱚᱜ ᱢᱮ᱾ ᱦᱳᱭ, ᱛᱚᱵᱮ ᱢᱟ᱾ ᱫᱤᱫᱤ ᱮᱱᱮᱡ ᱧᱚᱜᱟᱭ᱾ ᱱᱮ ᱢᱟᱢᱟ ᱟᱭ ᱥᱟᱶ ᱠᱟᱛᱷᱟᱜ ᱢᱮ ᱱᱮ᱾ ᱦᱮᱞᱳ ᱢᱮ ᱵᱟᱹᱵᱩ᱾ ᱦᱮᱞᱳ᱾ ᱦᱮᱞᱳ᱾ ᱵᱟᱹᱵᱩ᱾ ᱥᱩᱭ ᱠᱚ ᱮᱢ ᱟᱠᱟᱫᱮ ᱫᱚ ᱛᱮᱦᱮᱧ ᱫᱚ᱾ ᱢᱟ ᱮᱱᱮᱡ ᱧᱚᱜ ᱢᱮ ᱢᱟᱹᱭ᱾ ᱰᱤᱜᱽ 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 ᱰᱤᱜᱽ᱾ ᱵᱟᱨᱭᱟ ᱠᱚ ᱥᱩᱭ ᱠᱮᱫᱟ, ᱛᱮᱦᱮᱧ ᱫᱚ ᱱᱟᱦᱟᱜ ᱞᱚᱞᱚ ᱧᱚᱜᱚᱜᱼᱟ ᱪᱮ? ᱫᱩᱨᱵᱚᱞ ᱧᱚᱜᱚᱜᱼᱟ ᱱᱟᱦᱟᱜ ᱛᱮᱦᱮᱧ ᱧᱤᱫᱟᱹ ᱫᱚ᱾ ᱞᱚᱞᱚ ᱧᱚᱜᱚᱜᱼᱟ ᱱᱟᱦᱟᱜ᱾ ᱟᱫᱚ ᱚᱱᱟ ᱵᱟᱠᱷᱨᱟ ᱨᱟᱱ ᱠᱚ ᱮᱢ ᱟᱠᱟᱫᱼᱟ᱾ ᱵᱟᱨᱭᱟ ᱰᱳᱡᱽ᱾ ᱟᱨ ᱛᱤᱱᱟᱹᱜ ᱢᱮᱱᱟᱜ ᱛᱟᱭ? ᱟᱨᱦᱚᱸ ᱢᱮᱱᱟᱜᱼᱟ᱾ ᱟᱨ ᱵᱟᱨᱭᱟ? ᱟᱨ ᱯᱮᱭᱟ ᱪᱮ ᱛᱤᱱᱟᱹᱜ ᱠᱚ ᱥᱩᱭ ᱠᱟᱫᱟ? ᱵᱟᱨᱭᱟ ᱪᱮ ᱯᱮᱭᱟ ᱠᱚ? ᱛᱤᱱᱟᱹᱜ ᱴᱤ ᱠᱚ ᱥᱩᱭ ᱠᱮᱫᱟ? ᱛᱮᱦᱮᱧ ᱵᱟᱨᱭᱟ᱾ ᱟᱨ ᱱᱤᱭᱟᱹ ᱢᱟᱲᱟᱝ ᱵᱟᱨᱭᱟ, ᱵᱟᱝ ᱢᱤᱫᱴᱤᱡ᱾ ᱢᱤᱫᱴᱤᱡ ᱫᱚ ᱚᱱᱟ ᱯᱮᱱᱰᱤᱝ ᱛᱟᱦᱮᱸ ᱞᱮᱱ᱾ ᱛᱮᱦᱮᱧ ᱫᱚ ᱢᱤᱫᱴᱟᱝ ᱠᱚ ᱥᱩᱭ ᱠᱮᱫᱮᱭᱟ᱾ ᱢᱟᱹᱭ ᱫᱚ ᱚᱞᱚᱜ ᱠᱟᱱᱟ, ᱥᱠᱩᱞ ᱠᱷᱚᱱ ᱦᱮᱡ ᱠᱟᱛᱮᱫ ᱡᱟᱦᱟᱸ ᱛᱤᱱᱟᱹᱜ ᱠᱚᱨᱟᱣ ᱢᱮᱱᱟᱜᱼᱟ, ᱚᱱᱟ ᱠᱚᱨᱟᱣ ᱦᱟᱛᱟᱲᱟ᱾ ᱮᱵᱮ ᱢᱮᱱᱟ ᱤᱱᱟᱹ ᱯᱚᱨᱮ ᱚᱱᱟ ᱠᱚ ᱠᱚᱨᱟᱣ ᱦᱩᱭ ᱞᱮᱜᱮ᱾ ᱪᱮᱫ ᱮᱢ ᱨᱟᱜᱮᱜᱼᱟ? ᱪᱟ ᱠᱚᱠᱚ ᱧᱩᱭᱟ, ᱪᱟ ᱱᱟᱹᱭ ᱛᱚᱨᱟᱭᱟ᱾ ᱵᱟᱵᱩ᱾ ᱥᱩᱭ ᱠᱟᱱᱟ ᱯᱟᱞᱮᱫ᱾ ᱟᱨ ᱨᱟᱵᱟᱝ ᱛᱟᱵᱚᱱ ᱵᱟᱲᱦᱟᱣ ᱠᱟᱱᱟ᱾ ᱡᱟᱦᱟᱸ ᱛᱤᱱᱟᱹᱜ ᱜᱮ ᱚᱲᱮᱡ ᱢᱟᱨᱮ ᱥᱩᱭᱮᱴᱟᱨ ᱠᱚ ᱢᱮᱱᱟᱜ, ᱡᱚᱛᱚ ᱚᱰᱚᱠ ᱯᱮ ᱛᱟᱵᱚᱱ᱾ ᱟᱹᱰᱤ ᱡᱳᱨ ᱨᱟᱵᱟᱝ ᱵᱟᱲᱦᱟᱣ ᱠᱟᱱᱟ᱾ ᱛᱤᱱᱟᱹᱜ ᱥᱚᱠᱛᱚ ᱨᱟᱵᱟᱝ ᱠᱟᱱᱟ? ᱟᱹᱰᱤ ᱥᱚᱠᱛᱚ ᱪᱮ? ᱱᱚᱜᱼᱚ ᱱᱚᱝᱠᱟ, ᱚᱱᱟ ᱠᱷᱟᱹᱛᱤᱨ ᱡᱚᱛᱚ ᱦᱚᱲ ᱥᱩᱭᱮᱴᱟᱨ ᱵᱚᱱ ᱞᱟᱜᱟᱣ ᱠᱟᱜᱼᱟ᱾ ᱵᱤᱴᱤ ᱱᱟᱦᱟᱜ ᱵᱟᱭ ᱞᱟᱜᱟᱣ ᱠᱟᱜᱼᱟ, ᱩᱱᱤ ᱩᱭᱩ ᱛᱮ ᱩᱭᱩ ᱢᱮ᱾ ᱧᱤᱫᱟᱹ ᱩᱱᱤ ᱫᱚ ᱠᱚᱢᱚᱞ ᱛᱮᱢ ᱩᱭᱩ ᱨᱮᱦᱚᱸ ᱛᱷᱮ ᱚᱪᱚᱜ ᱠᱟᱜᱼᱟ᱾ ᱚᱱᱠᱟᱱ ᱦᱤᱨᱳ ᱠᱩᱲᱤ ᱠᱟᱱᱟᱭ᱾ ᱱᱟᱹᱭ ᱛᱟᱵᱚᱱ ᱵᱟᱹᱵᱩ, ᱚᱱᱟ ᱥᱩᱭ ᱦᱟᱛᱟᱣ ᱛᱮ ᱯᱟᱞᱮ ᱵᱮᱥ ᱵᱟᱭ ᱵᱩᱡᱷᱟᱹᱣᱮᱫᱼᱟ᱾ ᱨᱟᱵᱟᱝ ᱮᱫ ᱢᱮᱭᱟ? ᱚ ᱦᱚ᱾ ᱨᱟᱵᱟᱝ ᱮ ᱠᱟᱱᱟᱭᱟ ᱱᱩᱭ ᱜᱤᱫᱽᱨᱟᱹ ᱫᱚ᱾ ᱦᱳᱭ᱾ ᱨᱮᱭᱟᱲ᱾ ᱥᱩᱱᱩᱢ ᱠᱚ ᱡᱚᱢ ᱢᱮ᱾ ᱟᱨ ᱪᱮᱫ ᱟᱢ ᱫᱚ ᱰᱟᱹᱨᱤ ᱞᱮᱠᱟᱢ ᱵᱩᱡᱷᱟᱹᱣ ᱠᱮᱫᱟ? ᱵᱟᱹᱵᱩ ᱧᱮᱞᱮᱫ ᱢᱮᱭᱟ᱾ ᱧᱮᱞᱮ ᱢᱮ, ᱧᱮᱞᱮ ᱢᱮ᱾ ᱫᱮ, ᱯᱷᱳᱴᱳ ᱠᱟᱛᱮ ᱟᱞᱚᱢ ᱚᱱᱠᱟᱜᱼᱟ᱾ ᱵᱮᱨᱮᱫ, ᱵᱮᱨᱮᱫ ᱠᱟᱱᱟ᱾ ᱚᱱᱠᱟ ᱫᱚ ᱦᱟᱹᱥᱩᱧᱟ᱾ ᱢᱟ ᱵᱟᱹᱵᱩ᱾ ᱴᱩᱯᱤ, ᱴᱩᱯᱤ᱾ ᱜᱩᱨᱩᱵᱟᱨ ᱦᱟᱴ ᱨᱮᱱᱟᱜ ᱯᱮᱱᱴ᱾ ᱛᱟᱲᱟᱢ ᱧᱚᱜ ᱦᱚᱪᱚᱭᱟᱞᱟᱝ᱾ ᱫᱩᱲᱩᱵ ᱢᱮ, ᱫᱩᱲᱩᱵ ᱢᱮ ᱱᱚᱰᱮ᱾ ᱫᱩᱲᱩᱵ ᱢᱮ, ᱫᱩᱲᱩᱵ ᱢᱮ ᱵᱟᱹᱵᱩ᱾ ᱦᱟᱯᱮ, ᱠᱮᱢᱨᱟᱜ ᱠᱟᱱᱟᱭ ᱵᱟᱹᱵᱩ᱾ ᱦᱟᱱᱛᱮ, ᱦᱟᱱᱛᱮ ᱠᱚᱭᱚᱜ ᱢᱮ, ᱫᱩᱲᱩᱵ, ᱫᱩᱲᱩᱵ᱾ ᱦᱟᱹᱥᱩ ᱦᱚᱪᱚᱭᱟᱵᱤᱱ ᱰᱟᱸᱰᱟ ᱠᱚ᱾ ᱪᱮᱫ ᱵᱟᱹᱵᱩ, ᱯᱷᱳᱴᱳ ᱠᱟᱱᱟ ᱯᱮ? ᱦᱮᱸ? ᱵᱟᱱᱟ ᱦᱚᱲ ᱠᱤᱱ ᱫᱩᱲᱩᱵ᱾ ᱦᱚᱸ, ᱦᱩᱭᱱᱟ᱾ ᱟᱢ ᱫᱚ ᱞᱟᱛᱟᱨ ᱨᱮᱜᱮ, ᱪᱮ ᱵᱟᱹᱵᱩ, ᱟᱢ ᱫᱚ ᱞᱟᱛᱟᱨ ᱨᱮᱜᱮ ᱫᱩᱲᱩᱵ ᱢᱮ, ᱱᱚᱰᱮ ᱫᱚ ᱵᱟᱝᱟ᱾ ᱡᱚᱢᱮᱜ ᱟᱢ, ᱚᱱᱛᱮ ᱨᱮᱜᱮ ᱡᱚᱢ ᱪᱟᱵᱟ ᱞᱮᱢ᱾ ᱦᱟᱯᱮ, ᱦᱟᱯᱮ, ᱟᱨ ᱠᱟᱹᱡ ᱞᱟᱹᱴᱩ ᱞᱮᱢ ᱜᱮ, ᱫᱟᱞ ᱦᱚᱪᱚᱭᱮᱫ ᱢᱮᱭᱟ᱾ ᱪᱚᱞᱚ᱾ ᱰᱟᱹᱱᱤ, ᱟᱨ ᱪᱤᱠᱟ ᱛᱟᱲᱟᱢᱮ ᱠᱟᱱᱟᱭ? ᱡᱚᱢ ᱵᱟᱭ ᱩᱫ ᱟᱠᱟᱜᱼᱟ᱾ ᱟᱨ ᱠᱩᱞᱦᱤ ᱫᱟᱬᱟᱱ ᱵᱚᱱ ᱚᱰᱚᱠ ᱟᱠᱟᱱᱟ᱾ ᱫᱟᱬᱟᱱ ᱫᱚ ᱵᱟᱝ, ᱱᱚᱛᱮ ᱨᱮ ᱯᱤᱸᱰᱟᱹ ᱥᱮᱫ ᱵᱚᱱ ᱫᱩᱲᱩᱵ ᱵᱟᱲᱟ ᱧᱚᱜ ᱟᱠᱟᱱᱟ᱾ ᱟᱹᱰᱤ ᱫᱤᱱ ᱠᱷᱚᱱ ᱵᱟᱵᱚᱱ ᱚᱰᱚᱠ ᱟᱠᱟᱱᱟ᱾ ᱟᱹᱰᱤ ᱫᱤᱱ ᱯᱚᱨᱮ᱾ ᱡᱮᱰᱮᱨ ᱧᱚᱜ ᱠᱟᱱᱟ ᱵᱚᱱ᱾ ᱨᱟᱵᱟᱝ ᱜᱮ ᱵᱩᱡᱷᱟᱹᱜ ᱠᱟᱱ ᱫᱚ᱾ ᱚᱠᱟᱭᱮᱱᱟ ᱠᱚ ᱞᱟᱹᱴᱩ ᱟᱭᱳ ᱛᱟᱠᱚ, ᱚᱠᱟᱭᱮᱱᱟ ᱢᱮ? ᱚᱠᱟᱭᱮᱱ ᱪᱤᱠᱟᱹ? ᱵᱟᱹᱫᱽ ᱠᱷᱚᱱ ᱪᱚ ᱵᱟᱠᱚ ᱦᱮᱡ ᱟᱠᱟᱱᱟ᱾ ᱦᱟᱯᱮ ᱟᱨ ᱠᱟᱹᱡ ᱧᱚᱜ ᱵᱟᱲᱦᱟᱣ ᱞᱮᱱ ᱜᱮ ᱨᱟᱵᱟᱝ ᱠᱚ᱾ ᱟᱞᱚᱢ ᱥᱚᱠᱚᱡᱮ, ᱟᱞᱚᱢ ᱥᱚᱠᱚᱡᱮ᱾ ᱟᱨ ᱱᱟᱦᱟᱜ ᱵᱚᱱ ᱡᱩᱨᱩᱜᱼᱟ ᱫᱚᱦᱲᱟ ᱫᱚ᱾ ᱟᱞᱚᱢ ᱥᱚᱠᱚᱡᱮ, ᱟᱞᱚᱢ ᱥᱚᱠᱚᱡᱮ᱾ ᱟᱨ ᱢᱟᱹᱭ ᱢᱟ ᱟᱡ ᱜᱮ ᱵᱷᱩᱞᱟᱹᱣ ᱥᱟᱱᱟᱭᱮ ᱠᱟᱱᱟ, ᱦᱮᱸ ᱪᱮ ᱢᱟᱹᱭ? ᱥᱚᱠᱚᱡ ᱟᱠᱟᱱ ᱫᱚ᱾ ᱢᱟᱨᱟᱝ ᱦᱚᱲ ᱟᱠᱟᱱ ᱫᱚ᱾ ᱵᱷᱩᱞ᱾ ᱵᱷᱩᱞ? ᱵᱟᱭ ᱠᱩᱥᱤᱭᱟᱜᱼᱟ ᱩᱱᱤ ᱫᱚ᱾ ᱴᱚ ᱵᱟᱲᱟ ᱧᱚᱜ ᱮᱱᱟ ᱵᱚᱱ ᱱᱚᱛᱮ ᱨᱮ᱾ ᱟᱨ ᱪᱮᱫ ᱫᱩᱲᱩᱵ ᱟᱠᱟᱱᱟ ᱵᱚᱱ ᱱᱟᱦᱟᱜ᱾ ᱳᱭ ᱵᱟᱹᱵᱩ ᱠᱚ ᱚᱰᱚᱠ ᱟᱠᱟᱫᱮᱭᱟ, ᱵᱟᱝ ᱪᱚ? ᱚᱰᱚᱠ ᱟᱠᱟᱫᱮᱭᱟᱞᱮ᱾ ᱢᱮᱛᱟᱭ ᱢᱮ ᱵᱟᱭ᱾ ᱡᱚᱭ ᱥᱨᱤ ᱨᱟᱢ, ᱚᱱᱠᱟ ᱧᱚᱜ ᱢᱮ᱾ ᱟᱠᱟᱫᱮᱭᱟ ᱠᱚ᱾ ᱟᱞᱚᱢ ᱚᱱᱠᱟ ᱥᱩᱭ ᱠᱟᱫᱟ ᱠᱚ, ᱥᱩᱭ ᱟᱠᱟᱫᱮᱭᱟ ᱠᱚ ᱱᱚᱰᱮ᱾ ᱟᱞᱚᱢ ᱚᱱᱠᱟᱭᱟ᱾ ᱟᱨ ᱟᱢᱟᱜ ᱯᱩᱨᱟᱹ ᱯᱮᱱᱴ ᱫᱚ ᱵᱟᱹᱱᱩᱜ ᱟᱹᱱᱤᱡ ᱛᱟᱢ? ᱦᱮᱸ? ᱵᱟᱹᱱᱩᱜ ᱟᱹᱱᱤᱡ? ᱱᱚᱛᱮ ᱨᱮᱵᱚᱱ ᱫᱩᱲᱩᱵ ᱵᱟᱲᱟ ᱞᱮᱱᱟ, ᱦᱚᱲ ᱠᱚ ᱵᱟᱹᱱᱩᱜ ᱠᱚᱣᱟ᱾ ᱟᱫᱚ ᱚᱲᱟᱜ ᱥᱮᱫ ᱜᱮᱵᱚᱱ ᱵᱚᱞᱚ ᱨᱩᱣᱟᱹᱲᱟ᱾ ᱨᱮᱭᱟᱲ ᱦᱚᱸ ᱨᱮᱭᱟᱲ ᱵᱟᱲᱦᱟᱣ ᱧᱚᱜ ᱟᱠᱟᱱ ᱫᱚ, ᱨᱮᱭᱟᱲ ᱜᱮ ᱵᱩᱡᱷᱟᱹᱜ ᱠᱟᱱᱟ᱾ ᱟᱹᱜᱩᱭ ᱢᱮ ᱢᱟᱹᱭ᱾ ᱪᱟᱵᱟ᱾ ᱥᱚᱨᱦᱟᱭᱚᱜ ᱠᱟᱱᱟ ᱵᱚᱱ᱾ ᱮᱱᱮ ᱤᱱᱟᱹᱜ ᱜᱮ ᱛᱟᱦᱮᱸ ᱞᱮᱱᱟ, ᱠᱚᱢ ᱫᱷᱟᱨᱟ᱾ ᱚᱞ ᱟᱠᱟᱱᱟ᱾ ᱢᱤᱥᱴᱮᱠ ᱮᱱᱟ ᱚᱱᱟ ᱫᱚ᱾ ᱟᱹᱪᱩᱨ ᱜᱮ ᱟᱹᱪᱩᱨ ᱥᱩᱢᱩᱝ ᱦᱩᱱᱟᱹᱝ᱾ ᱢᱤᱥᱴᱮᱠ ᱮᱱᱟ, ᱰᱷᱟᱹᱣ ᱮᱱᱟ ᱚᱱᱟᱛᱮ᱾ 900 ᱢᱮᱱᱟᱜᱼᱟ᱾ ᱟᱨ ᱟᱞᱚᱢ ᱞᱟᱜᱟᱣ ᱦᱟᱛᱟᱲᱟ, ᱛᱟᱦᱮᱱᱟ ᱥᱤᱛᱩᱝ ᱨᱮ ᱛᱟᱥᱮ᱾ ᱪᱟᱵᱟᱭᱮᱱᱟ᱾ ᱱᱩᱭᱟᱜ ᱦᱚᱸ ᱵᱟᱭ ᱪᱟᱵᱟᱜᱼᱟ᱾ ᱚᱱᱟ, ᱱᱚᱜᱼᱚ ᱱᱟ ᱫᱚ ᱤᱭᱟᱹ᱾